ᱛᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱤᱧᱟᱹᱜ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱠᱟᱹᱴᱤᱡ ᱟᱞᱟᱫᱟ ᱜᱮᱴᱟᱯ ᱨᱮ ᱢᱤᱱᱟᱹᱧᱟ᱾ ᱟᱞᱟᱫᱟ ᱜᱮᱴᱟᱯ ᱵᱚᱞᱛᱮ ᱥᱟᱱᱛᱟᱲᱟᱜ ᱰᱨᱮᱥ ᱠᱟᱱ ᱜᱮᱭᱟ ᱱᱚᱣᱟ ᱠᱚᱦᱚᱸ, ᱠᱳᱱᱳ ᱚᱥᱩᱵᱤᱫᱷᱟ ᱫᱚ ᱵᱟᱹᱱᱩᱜᱼᱟ, ᱴᱷᱤᱠ ᱜᱮᱭᱟ᱾ ᱛᱚ ᱥᱚᱢᱚᱭ ᱠᱚ ᱚᱱᱠᱟ ᱜᱮ ᱵᱟᱝ ᱧᱟᱢᱚᱜ ᱠᱟᱱᱟ, ᱚᱠᱛᱚ ᱠᱚ ᱚᱱᱠᱟ ᱞᱮᱠᱟ ᱵᱟᱝ ᱧᱟᱢᱚᱜ ᱠᱟᱱᱟ, ᱵᱟᱝ ᱢᱮᱱᱴᱮᱱ ᱜᱟᱱᱚᱜ ᱠᱟᱱᱟ, ᱴᱷᱤᱠ ᱜᱮᱭᱟ᱾ ᱛᱚ ᱚᱱᱟ ᱠᱷᱟᱹᱛᱤᱨ ᱜᱮ ᱱᱚᱝᱠᱟᱱ ᱥᱤᱪᱩᱭᱮᱥᱚᱱ ᱨᱮᱦᱚᱸ ᱵᱷᱤᱰᱤᱭᱳ ᱠᱚ ᱠᱚᱨᱟᱣ ᱦᱩᱭᱩᱜ ᱠᱟᱱᱟ, ᱴᱷᱤᱠ ᱜᱮᱭᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱢᱤᱫᱴᱮᱱ ᱠᱚᱢᱮᱱᱴ ᱦᱮᱡ ᱞᱮᱱ ᱛᱟᱦᱮᱸᱫ, ᱢᱮᱱ ᱫᱟᱠᱚ ᱡᱮ ᱱᱤᱡᱮᱨᱮᱱ ᱟᱭᱳᱼᱵᱟᱵᱟ ᱜᱮ ᱚᱲᱟᱜ ᱨᱮᱱ ᱵᱚᱸᱜᱟ ᱵᱩᱨᱩ ᱫᱚ, ᱩᱱᱠᱤᱱ ᱜᱮ ᱡᱚᱦᱟᱨ ᱞᱟᱹᱠᱛᱤ ᱠᱟᱱᱟ᱾ ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ, ᱴᱷᱤᱠ ᱜᱮᱭᱟ᱾ ᱛᱚ ᱡᱟᱦᱟᱸ ᱢᱮᱱ ᱠᱟᱛᱷᱟ ᱦᱩᱭᱩᱜ ᱠᱟᱱᱟ, ᱤᱧ ᱛᱚ ᱱᱚᱣᱟ ᱠᱟᱛᱷᱟ ᱫᱚᱧ ᱥᱟᱱᱟᱢ ᱦᱚᱲ ᱴᱷᱮᱱ ᱜᱤᱧ ᱟᱸᱡᱚᱢ ᱟᱠᱟᱫᱟ ᱟᱨ ᱤᱧ ᱵᱟᱲᱟᱭ ᱦᱚᱧ ᱵᱟᱲᱟᱭᱟ ᱡᱮ ᱟᱭᱳᱼᱵᱟᱵᱟ ᱫᱚ ᱡᱮᱣᱮᱫ ᱵᱚᱸᱜᱟ ᱠᱟᱱᱟ ᱠᱤᱱ, ᱦᱮᱸ ᱥᱮ ᱵᱟᱝ? ᱛᱚ ᱩᱱᱠᱤᱱ ᱫᱚ ᱫᱮᱵᱟ ᱥᱮᱵᱟ ᱞᱟᱜᱟᱜ ᱜᱮᱭᱟ᱾ ᱛᱚ ᱩᱱᱠᱤᱱ ᱡᱟᱦᱟᱸ ᱞᱮᱠᱟᱱ ᱜᱮᱠᱤᱱ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱱᱤᱡᱮᱨᱟᱜ ᱡᱟᱦᱟᱸ ᱠᱚᱨᱛᱚᱵᱵᱚ, ᱚᱱᱟ ᱫᱚ ᱯᱟᱞᱚᱱ ᱤᱫᱤ ᱜᱮ ᱦᱩᱭᱩᱜᱼᱟ, ᱦᱮᱸ ᱥᱮ ᱵᱟᱝ? ᱛᱚ ᱡᱟᱦᱟᱸ ᱢᱮᱱ ᱠᱟᱛᱷᱟ ᱦᱩᱭᱩᱜ ᱠᱟᱱᱟ, ᱵᱚᱸᱜᱟ ᱵᱩᱨᱩ ᱠᱟᱱᱟ ᱠᱤᱱ᱾ ᱞᱟᱹᱭ ᱫᱟᱠᱚ ᱡᱮ ᱟᱭᱳᱼᱵᱟᱵᱟ ᱫᱚ ᱵᱚᱸᱜᱟ ᱵᱩᱨᱩ ᱠᱟᱱᱟ ᱠᱤᱱ᱾ ᱵᱚᱸᱜᱟ ᱵᱩᱨᱩ ᱠᱟᱛᱷᱟ ᱡᱟᱦᱟᱸ ᱦᱤᱡᱩᱜ ᱠᱟᱱᱟ, ᱛᱚ ᱚᱱᱟ ᱵᱚᱸᱜᱟ ᱵᱩᱨᱩ ᱠᱟᱛᱷᱟ ᱫᱚ ᱚᱠᱟ ᱠᱷᱚᱱᱟᱜ ᱦᱮᱡ ᱠᱟᱱᱟ? ᱛᱚ ᱵᱚᱸᱜᱟ ᱵᱩᱨᱩ ᱢᱮᱱᱟᱜ ᱠᱚᱣᱟ, ᱚᱱᱟ ᱠᱷᱟᱹᱛᱤᱨ ᱜᱮ ᱵᱚᱸᱜᱟ ᱵᱩᱨᱩ ᱠᱟᱛᱷᱟ ᱦᱮᱡ ᱠᱟᱱᱟ᱾ ᱛᱚ ᱟᱭᱳᱼᱵᱟᱵᱟ ᱡᱟᱦᱟᱸᱭ ᱠᱤᱱ ᱥᱤᱨᱡᱟᱹᱣ ᱠᱟᱱᱟ, ᱵᱚᱸᱜᱟ ᱵᱩᱨᱩ ᱡᱩᱫᱤ ᱵᱚᱱ ᱯᱟᱸᱡᱟ ᱠᱚᱣᱟ, ᱪᱤᱠᱟᱹ ᱛᱮᱵᱚᱱ ᱵᱩᱡᱽ ᱫᱟᱲᱮᱭᱟᱜᱼᱟ? ᱟᱭᱳᱼᱵᱟᱵᱟ ᱚᱠᱟ ᱠᱷᱚᱱ ᱠᱤᱱ ᱥᱤᱨᱡᱟᱹᱣ ᱠᱟᱱᱟ, ᱱᱚᱣᱟ ᱟᱵᱚ ᱯᱟᱸᱡᱟ ᱞᱟᱜᱟᱣ ᱵᱚᱱᱟ᱾ ᱟᱭᱳᱼᱵᱟᱵᱟ ᱟᱨᱚ ᱩᱱᱤ ᱨᱮᱱ ᱟᱭᱳᱼᱵᱟᱵᱟ ᱚᱠᱚᱭ ᱥᱤᱨᱡᱟᱹᱣ ᱟᱠᱟᱫ ᱠᱤᱱᱟᱹ, ᱩᱱᱤ ᱨᱮᱱ ᱟᱭᱳᱼᱵᱟᱵᱟ ᱟᱨᱚ ᱚᱠᱚᱭ ᱥᱤᱨᱡᱟᱹᱣ ᱠᱟᱱᱟ, ᱚᱱᱠᱟ ᱚᱱᱠᱟᱛᱮ ᱡᱩᱫᱤ ᱵᱚᱱ ᱧᱮᱞᱟ, ᱯᱳᱭᱞᱳ ᱡᱟᱦᱟᱸ ᱠᱤᱱ ᱟᱭᱳᱼᱵᱟᱵᱟ ᱠᱤᱱ ᱛᱟᱦᱮᱸ ᱠᱟᱱᱟ, ᱯᱤᱞᱪᱩ ᱵᱟᱵᱟ ᱯᱤᱞᱪᱩ ᱟᱭᱳ ᱠᱤᱱ ᱛᱟᱦᱮᱸ ᱠᱟᱱᱟ᱾ ᱛᱚ ᱚᱱᱟ ᱞᱟᱦᱟ ᱟᱨᱚ ᱩᱱᱠᱤᱱ ᱨᱮᱱ ᱟᱭᱳᱼᱵᱟᱵᱟ ᱚᱠᱚᱭ ᱠᱤᱱ ᱛᱟᱦᱮᱸ ᱠᱟᱱᱟ? ᱦᱟᱹᱥᱞᱤ ᱵᱟᱵᱟ ᱦᱟᱹᱥᱞᱤ ᱟᱭᱳ᱾ ᱛᱚ ᱩᱱᱠᱤᱱ ᱚᱠᱚᱭ ᱥᱤᱨᱡᱟᱹᱣ ᱠᱟᱜ ᱠᱤᱱ ᱛᱟᱦᱮᱸᱫ? ᱡᱮ ᱥᱤᱨᱡᱚᱱᱤᱭᱟᱹ, ᱡᱟᱦᱟᱸ ᱥᱤᱧ ᱫᱟᱭ ᱧᱤᱫᱟᱹᱭ ᱫᱟᱭ, ᱩᱱᱤᱜᱮ ᱥᱤᱨᱡᱟᱹᱣ ᱞᱮᱫ ᱠᱤᱱ ᱛᱟᱦᱮᱸᱫ᱾ ᱛᱚ ᱩᱱᱠᱩ ᱜᱮ ᱦᱩᱭᱩᱜ ᱠᱟᱱᱟ ᱠᱚ ᱟᱵᱚᱨᱮᱱ ᱵᱚᱸᱜᱟ ᱵᱩᱨᱩ, ᱥᱤᱨᱡᱚᱱᱤᱭᱟᱹ, ᱵᱤᱫᱩ ᱵᱟᱵᱟ, ᱪᱟᱸᱫᱟᱱᱤᱭᱟᱹ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱦᱮᱸ ᱥᱮ ᱵᱟᱝ? ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ, ᱚᱱᱟ ᱫᱚᱵᱚᱱ ᱵᱟᱲᱟᱭᱟ᱾ ᱛᱚ ᱱᱤᱛᱚᱜ ᱟᱭᱳ ᱵᱟᱵᱟ ᱫᱚ ᱵᱚᱸᱜᱟ ᱵᱩᱨᱩ ᱞᱮᱠᱟᱱ ᱠᱟᱱᱟ ᱠᱤᱱ, ᱡᱮᱣᱮᱫ ᱵᱚᱸᱜᱟ ᱵᱩᱨᱩ ᱠᱟᱱᱟ ᱠᱤᱱ, ᱚᱱᱟ ᱫᱚ ᱠᱟᱛᱷᱟ ᱠᱟᱱ ᱜᱮᱭᱟ᱾ ᱠᱤᱱᱛᱩ ᱵᱚᱸᱜᱟ ᱵᱩᱨᱩ ᱟᱵᱚᱣᱟᱜ ᱢᱟᱹᱱᱢᱤ ᱡᱤᱭᱚᱱ ᱨᱮ ᱫᱮᱵᱟ ᱥᱮᱵᱟ ᱞᱟᱹᱠᱛᱤ ᱠᱟᱱᱟ ᱥᱮ ᱵᱟᱝ ᱠᱟᱱᱟ, ᱱᱚᱣᱟ ᱱᱤᱭᱮ ᱵᱚᱱ ᱜᱟᱯᱟᱞᱢᱟᱨᱟᱜᱼᱟ, ᱴᱷᱤᱠ ᱜᱮᱭᱟ? ᱟᱵᱚ ᱱᱚᱣᱟ ᱯᱚᱭᱮᱱᱴ ᱵᱚᱱ ᱵᱩᱡᱟ᱾ ᱛᱚ ᱟᱭᱳ ᱵᱟᱵᱟ ᱵᱚᱱ ᱫᱮᱵᱟ ᱥᱮᱵᱟ ᱟᱹᱠᱤᱱ ᱠᱟᱱᱟ ᱥᱟᱨᱟ ᱜᱷᱟᱹᱲᱤᱡ, ᱥᱚᱵ ᱥᱚᱢᱚᱭ, ᱢᱟᱱᱮ ᱥᱚᱵ ᱫᱤᱱ ᱜᱮ, ᱦᱮᱸ ᱥᱮ? ᱛᱚ ᱥᱟᱨᱟ ᱫᱤᱱ ᱵᱚᱱ ᱫᱮᱵᱟ ᱥᱮᱵᱟ ᱠᱟᱱᱟ ᱟᱭᱳ ᱵᱟᱵᱟ, ᱠᱤᱱᱛᱩ ᱵᱚᱸᱜᱟ ᱵᱩᱨᱩ ᱵᱚᱱ ᱫᱮᱵᱟ ᱥᱮᱵᱟ ᱟᱠᱚ ᱠᱟᱱᱟ ᱥᱮ ᱵᱟᱝ, ᱱᱚᱣᱟ ᱟᱵᱚ ᱵᱩᱡᱽ ᱞᱟᱹᱠᱛᱤ ᱠᱟᱱ ᱛᱟᱵᱚᱱᱟ᱾ ᱥᱟᱨᱟ ᱫᱤᱱ ᱢᱚᱫᱽᱫᱷᱮ ᱨᱮ ᱵᱚᱸᱜᱟ ᱵᱩᱨᱩ ᱵᱚᱱ ᱫᱮᱵᱟ ᱥᱮᱵᱟ ᱟᱠᱚ ᱠᱟᱱᱟ ᱥᱮ ᱵᱟᱝ? ᱫᱮᱵᱟ ᱥᱮᱵᱟ ᱟᱠᱚ ᱠᱟᱱᱟ ᱵᱚᱱ, ᱚᱱᱟ ᱫᱚ ᱦᱩᱭᱩᱜ ᱠᱟᱱᱟ ᱢᱟᱸᱡᱟᱱ ᱵᱮᱲᱟ, ᱦᱮᱸ ᱥᱮ ᱵᱟᱝ? ᱥᱩᱱᱡᱟᱹ ᱵᱚᱱ ᱮᱢᱚᱜ ᱠᱟᱱᱟ, ᱦᱮᱸ ᱥᱮ ᱵᱟᱝ? ᱫᱷᱩᱯ ᱵᱚᱱ ᱫᱷᱚᱨᱟᱣ ᱮᱫᱟ᱾ ᱫᱷᱩᱯ ᱵᱚᱱ ᱫᱷᱚᱨᱟᱣᱮᱫ ᱠᱷᱟᱱ ᱫᱚ, ᱫᱷᱩᱯ ᱫᱚ ᱪᱮᱫ ᱞᱟᱹᱜᱤᱫ ᱵᱚᱱ ᱫᱷᱚᱨᱟᱣ ᱮᱫᱟ? ᱵᱚᱸᱜᱟ ᱵᱩᱨᱩ ᱠᱚ ᱞᱟᱹᱜᱤᱫ ᱫᱷᱩᱯ ᱵᱚᱱ ᱫᱷᱚᱨᱟᱣ ᱮᱫᱟ, ᱦᱮᱸ ᱥᱮ ᱵᱟᱝ? ᱛᱚ ᱵᱚᱸᱜᱟ ᱵᱩᱨᱩ ᱫᱚ ᱞᱟᱹᱠᱛᱤ ᱜᱮ, ᱱᱚᱰᱮ ᱫᱚ ᱵᱩᱡᱽ ᱮᱱᱟ, ᱦᱮᱸ ᱥᱮ ᱵᱟᱝ? ᱢᱟᱱᱮ ᱯᱨᱚᱛᱛᱮᱠᱴᱤ ᱦᱚᱲ ᱜᱮ ᱵᱚᱸᱜᱟ ᱵᱩᱨᱩ ᱫᱚᱠᱚ ᱢᱟᱱᱟᱣ ᱠᱚᱣᱟ, ᱟᱨ ᱠᱤᱪᱷᱩ ᱦᱚᱲ ᱫᱚ ᱵᱚᱸᱜᱟ ᱵᱩᱨᱩ ᱫᱚ ᱵᱟᱝ ᱠᱚ ᱢᱟᱱᱟᱣ ᱠᱚᱣᱟ᱾ ᱩᱱᱠᱩ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱫᱷᱚᱨᱚᱢ ᱠᱚ ᱢᱟᱱᱟᱣᱟ, ᱡᱟᱦᱟᱸᱭ ᱵᱚᱸᱜᱟ ᱠᱚ ᱵᱩᱨᱩ ᱠᱚ ᱢᱟᱱᱟᱣᱮᱫ ᱠᱚᱣᱟ, ᱩᱱᱠᱩ ᱫᱚᱠᱚ ᱢᱮᱛᱟ ᱠᱚ ᱠᱟᱱᱟ ᱛᱷᱤᱥᱴ, ᱟᱥᱛᱤᱠ᱾ ᱟᱨ ᱡᱟᱦᱟᱸᱭ ᱵᱚᱸᱜᱟ ᱵᱩᱨᱩ ᱵᱟᱝ ᱠᱚ ᱢᱟᱱᱟᱣ ᱠᱚᱣᱟ, ᱡᱟᱦᱟᱸᱭ ᱫᱷᱚᱨᱚᱢ ᱠᱚᱨᱚᱢ ᱵᱟᱝ ᱠᱚ ᱢᱟᱱᱟᱣᱟ, ᱡᱟᱦᱟᱸᱭ ᱠᱚ ᱵᱤᱦᱟᱹ ᱵᱟᱯᱞᱟ ᱵᱷᱟᱸᱰᱟᱱ ᱵᱤᱱᱛᱤ ᱚᱱᱟ ᱠᱚ ᱵᱟᱝ ᱠᱚ ᱢᱟᱱᱟᱣᱟ, ᱩᱱᱠᱩ ᱫᱚᱠᱚ ᱢᱮᱛᱟ ᱠᱚ ᱠᱟᱱᱟ ᱱᱟᱥᱛᱤᱠ ᱟᱨ ᱛᱷᱤᱥᱴ, ᱦᱮᱸ ᱥᱮ ᱵᱟᱝ? ᱡᱟᱦᱟᱸᱭ ᱥᱤᱢ ᱥᱩᱠᱨᱤ ᱞᱮᱠᱟ ᱠᱚ ᱵᱟᱧᱪᱟᱜ ᱠᱟᱱᱟ, ᱩᱱᱠᱩ ᱫᱚᱠᱚ ᱢᱮᱛᱟ ᱠᱚ ᱠᱟᱱᱟ ᱟᱨᱛᱷᱤᱥᱴ᱾ ᱛᱚ ᱱᱚᱰᱮ ᱵᱚᱱ ᱵᱩᱡᱽ ᱫᱟᱲᱮᱭᱟᱫᱟ ᱡᱮ ᱵᱚᱸᱜᱟ ᱵᱩᱨᱩ ᱫᱚ ᱢᱟᱱᱟᱣ ᱞᱟᱹᱠᱛᱤ ᱛᱟᱵᱚᱱ, ᱡᱟᱦᱟᱸ ᱛᱤᱱᱟᱹᱜ ᱫᱷᱟᱨᱢᱤᱠ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱫᱷᱚᱨᱚᱢ ᱵᱚᱱ ᱢᱟᱱᱟᱣᱮᱫ, ᱦᱮᱸ ᱥᱮ ᱵᱟᱝ? ᱛᱚ ᱵᱚᱸᱜᱟ ᱵᱩᱨᱩ ᱡᱚᱠᱷᱚᱱ ᱵᱚᱱ ᱢᱟᱱᱟᱣᱮᱫ ᱠᱚᱣᱟ, ᱛᱚ ᱱᱚᱰᱮ ᱟᱵᱚ ᱵᱩᱡᱽ ᱞᱟᱹᱠᱛᱤ ᱠᱟᱱ ᱛᱟᱵᱚᱱᱟ, ᱵᱚᱸᱜᱟ ᱵᱩᱨᱩ ᱥᱩᱫᱷᱩ ᱢᱟᱱᱟᱣ ᱞᱮᱠᱷᱟᱱ ᱪᱟᱞᱟᱜ ᱛᱟᱢᱟ ᱟᱢᱟᱜ ᱞᱟᱭᱤᱯᱷ? ᱥᱮ ᱚᱱᱟ ᱥᱟᱶᱛᱮ ᱟᱭᱳᱼᱵᱟᱵᱟ ᱦᱚᱸ ᱢᱟᱱᱟᱣ ᱞᱟᱜᱟᱜᱼᱟ? ᱥᱮ ᱥᱩᱫᱷᱩ ᱟᱭᱳᱼᱵᱟᱵᱟ ᱜᱮ ᱢᱟᱱᱟᱣ ᱞᱮᱠᱷᱟᱱ ᱜᱮ ᱟᱢᱟᱜ ᱢᱟᱹᱱᱢᱤ ᱡᱤᱭᱚᱱ ᱥᱩᱠ ᱛᱮ ᱠᱷᱟᱸᱰᱟᱜ ᱛᱟᱢᱟ, ᱫᱤᱥᱚᱢ ᱨᱮ ᱟᱢᱮᱢ ᱨᱟᱡᱽ ᱫᱟᱲᱮᱭᱟᱜᱼᱟ, ᱦᱮᱸ ᱥᱮ ᱵᱟᱝ? ᱚᱠᱟᱴᱟᱜ ᱞᱟᱹᱠᱛᱤ ᱠᱟᱱᱟ? ᱵᱚᱸᱜᱟ ᱵᱩᱨᱩ ᱞᱟᱹᱠᱛᱤ, ᱟᱭᱳᱼᱵᱟᱵᱟ ᱞᱟᱹᱠᱛᱤ? ᱛᱚ ᱵᱟᱱᱟᱨ ᱜᱮ ᱢᱮᱥᱟ ᱠᱟᱛᱮ ᱢᱮᱱᱴᱮᱱ ᱠᱟᱛᱮ ᱢᱟᱱᱟᱣ ᱦᱩᱭᱩᱜ ᱛᱟᱢᱟ, ᱦᱮᱸ ᱥᱮ? ᱛᱚ ᱵᱚᱸᱜᱟ ᱵᱩᱨᱩ ᱦᱚᱸᱢ ᱢᱟᱱᱟᱣᱮᱫ ᱠᱚᱣᱟ, ᱱᱚᱰᱮ ᱫᱚ ᱵᱩᱡᱽ ᱮᱱᱟ ᱡᱮ ᱵᱚᱸᱜᱟ ᱵᱩᱨᱩ ᱦᱚᱸᱢ ᱢᱟᱱᱟᱣᱮᱫ ᱠᱚᱣᱟ, ᱴᱷᱤᱠ ᱜᱮᱭᱟ? ᱛᱚ ᱵᱚᱸᱜᱟ ᱵᱩᱨᱩᱢ ᱢᱟᱱᱟᱣᱮᱫ ᱠᱚᱣᱟ, ᱛᱚ ᱵᱚᱸᱜᱟ ᱵᱩᱨᱩ ᱡᱚᱠᱷᱚᱱᱮᱢ ᱢᱟᱱᱟᱣᱮᱫ ᱠᱚᱣᱟ, ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲ ᱨᱮᱱ ᱵᱚᱸᱜᱟ ᱵᱩᱨᱩ ᱫᱚ ᱪᱤᱠᱟᱹᱛᱮᱢ ᱵᱩᱡᱽ ᱫᱟᱲᱮᱭᱟᱠᱚ ᱠᱟᱱᱟ ᱡᱮ ᱥᱟᱱᱛᱟᱲ ᱨᱮᱱ ᱵᱚᱸᱜᱟ ᱵᱩᱨᱩᱢ ᱢᱟᱱᱟᱣᱮᱫ ᱠᱚᱣᱟ? ᱵᱚᱸᱜᱟ ᱵᱩᱨᱩ ᱫᱚᱢ ᱢᱟᱱᱟᱣᱮᱫ ᱠᱚᱣᱟ, ᱡᱟᱦᱟᱸᱭ ᱵᱟᱝ ᱡᱟᱦᱟᱸᱭ ᱵᱚᱸᱜᱟ ᱵᱩᱨᱩ ᱫᱚᱢ ᱢᱟᱱᱟᱣᱮ ᱠᱟᱱ ᱜᱮᱭᱟ, ᱦᱮᱸ ᱥᱮ? ᱫᱷᱩᱯ ᱮᱢ ᱫᱷᱚᱨᱟᱣᱟᱜ ᱠᱟᱱᱟ ᱡᱚᱠᱷᱚᱱ, ᱛᱚ ᱥᱟᱱᱛᱟᱲ ᱨᱮᱱ ᱵᱚᱸᱜᱟ ᱵᱩᱨᱩᱢ ᱫᱮᱵᱟ ᱥᱮᱵᱟᱣᱟᱭ ᱠᱟᱱᱟ ᱥᱮ ᱵᱟᱝ? ᱥᱮ ᱚᱠᱚᱭᱴᱟᱜ ᱵᱚᱸᱜᱟ ᱵᱩᱨᱩᱢ ᱫᱮᱵᱟ ᱥᱮᱵᱟᱣᱟᱭ ᱠᱟᱱᱟ? ᱚᱸᱰᱮ ᱠᱚᱥᱪᱮᱱ ᱨᱟᱠᱟᱵ ᱠᱟᱱᱟ᱾ ᱥᱟᱱᱛᱟᱲ ᱨᱮᱱ ᱡᱩᱫᱤ ᱥᱚᱴᱷᱤᱠ ᱵᱷᱟᱵᱽᱛᱮᱢ ᱫᱮᱵᱟ ᱥᱮᱵᱟᱭ ᱠᱟᱱᱟ ᱵᱚᱸᱜᱟ ᱵᱩᱨᱩ, ᱛᱟᱦᱚᱞᱮ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱨᱮᱱᱟᱜ ᱥᱤᱥᱴᱮᱢ ᱫᱚ ᱚᱠᱟ ᱠᱟᱱᱟ? ᱥᱟᱱᱛᱟᱲ ᱨᱮᱱ ᱵᱚᱸᱜᱟ ᱵᱩᱨᱩ ᱡᱟᱦᱟᱸ ᱫᱷᱩᱯ ᱠᱚ ᱠᱩᱥᱤᱭᱟᱜᱼᱟ, ᱚᱠᱟ ᱫᱷᱩᱯ ᱠᱚ ᱠᱩᱥᱤᱭᱟᱜᱼᱟ? ᱚᱠᱟᱴᱟᱜ ᱫᱷᱩᱯ ᱛᱮᱠᱚ ᱢᱮᱱᱟ ᱡᱮ ᱢᱟᱨᱟᱝ ᱵᱩᱨᱩ ᱢᱮᱱ ᱞᱟᱜᱼᱟᱭ, ᱥᱟᱱᱟᱢ ᱦᱚᱲ ᱵᱚᱱ ᱵᱟᱲᱟᱭᱟ ᱡᱮ ᱢᱟᱨᱟᱝ ᱵᱩᱨᱩᱭ ᱢᱮᱱ ᱞᱟᱜᱼᱟ ᱡᱮ ᱡᱟᱦᱟᱸ ᱢᱤᱫᱴᱮᱱ ᱫᱷᱩᱯ ᱨᱮᱱᱟᱜ ᱧᱩᱛᱩᱢ ᱢᱮᱱ ᱞᱟᱜᱼᱟ ᱡᱮ ᱚᱱᱟᱴᱟᱜ ᱫᱷᱩᱯ ᱛᱮ ᱤᱧ ᱫᱮᱵᱟ ᱥᱮᱵᱟᱣᱟᱹᱧ ᱯᱮ, ᱦᱮᱸ ᱥᱮ ᱵᱟᱝ? ᱛᱚ ᱚᱱᱟ ᱠᱩᱠᱞᱤ ᱛᱟᱦᱮᱱ ᱠᱟᱱᱟ ᱟᱯᱮ ᱥᱟᱱᱟᱢ ᱠᱚᱴᱷᱮᱱ ᱡᱮ ᱢᱟᱨᱟᱝ ᱵᱩᱨᱩ ᱚᱠᱟᱴᱟᱜ ᱫᱷᱩᱯ ᱛᱮ ᱟᱵᱚ ᱫᱮᱵᱟ ᱥᱮᱵᱟᱭ ᱢᱮᱛᱟᱜ ᱵᱚᱱ ᱛᱟᱦᱮᱸᱫ, ᱦᱮᱸ ᱥᱮ ᱵᱟᱝ? ᱡᱟᱦᱟᱸᱭ ᱠᱚᱯᱮ ᱵᱟᱲᱟᱭ ᱛᱟᱵᱚᱱᱟ ᱞᱟᱹᱭ ᱛᱟᱵᱚᱱ ᱯᱮ᱾ ᱛᱚ ᱚᱸᱰᱮ ᱵᱚᱱ ᱵᱩᱡᱽ ᱫᱟᱲᱮᱭᱟᱫᱟ ᱡᱮ ᱢᱟᱨᱟᱝ ᱵᱩᱨᱩ ᱢᱤᱫᱴᱮᱱ ᱫᱷᱩᱯᱮ ᱢᱮᱱ ᱟᱠᱟᱫ ᱛᱟᱦᱮᱸᱫ ᱡᱮ ᱚᱱᱟ ᱫᱷᱩᱯ ᱛᱮᱵᱚᱱ ᱫᱮᱵᱟ ᱥᱮᱵᱟ ᱞᱮᱠᱚ ᱠᱷᱟᱱ ᱟᱠᱚ ᱠᱚ ᱧᱟᱢᱟ, ᱟᱠᱚ ᱫᱮᱵᱟ ᱥᱮᱵᱟ ᱠᱚ ᱧᱟᱢᱟ᱾ ᱮᱴᱟᱜ ᱫᱷᱩᱯ ᱛᱮᱢ ᱫᱮᱵᱟ ᱥᱮᱵᱟ ᱞᱮᱠᱚ ᱠᱷᱟᱱ ᱫᱚ ᱟᱠᱚ ᱫᱚ ᱵᱟᱝ ᱠᱚ ᱧᱟᱢᱟ, ᱦᱮᱸ ᱥᱮ ᱵᱟᱝ? ᱛᱚ ᱟᱵᱚᱨᱮᱱ ᱵᱚᱸᱜᱟ ᱵᱩᱨᱩ ᱪᱮᱫᱟᱜ ᱫᱮᱵᱟ ᱥᱮᱵᱟ ᱞᱟᱹᱠᱛᱤ ᱢᱮᱱᱟᱜᱼᱟ? ᱛᱚ ᱢᱳᱵᱟᱭᱤᱞ ᱠᱚᱦᱚᱸ ᱞᱚᱞᱚᱜ ᱠᱟᱱᱟ ᱜᱚᱨᱚᱢ ᱛᱮ᱾ ᱛᱟᱨᱯᱚᱨᱮ ᱴᱷᱤᱠ ᱜᱮᱭᱟ, ᱵᱚᱱ ᱠᱚᱱᱴᱤᱱᱤᱭᱩ ᱵᱚᱱ, ᱠᱟᱹᱴᱤᱡ ᱵᱚᱱ ᱜᱟᱯᱟᱞᱢᱟᱨᱟᱣ ᱞᱮᱜᱮ᱾ ᱛᱚ ᱵᱚᱸᱜᱟ ᱵᱩᱨᱩ ᱪᱮᱫᱟᱜ ᱫᱮᱵᱟ ᱥᱮᱵᱟ ᱞᱟᱹᱠᱛᱤ ᱠᱟᱱᱟ? ᱤᱧ ᱫᱚ ᱱᱤᱭᱟᱹᱜᱤᱧ ᱵᱟᱲᱟᱭ ᱠᱟᱫᱟ, ᱵᱟᱦᱟ ᱜᱟᱲ ᱱᱟᱭᱠᱮ ᱵᱟᱵᱟ ᱡᱟᱦᱟᱸ ᱨᱮ ᱢᱮᱱᱟᱭ ᱛᱟᱵᱚᱱ, ᱟᱵᱚᱨᱮᱱ ᱫᱚ ᱡᱟᱱ ᱜᱩᱨᱩ ᱚᱡᱷᱟ ᱠᱚᱫᱚ ᱵᱟᱹᱱᱩᱜ ᱠᱚᱣᱟ ᱥᱟᱱᱛᱟᱲ ᱨᱮᱱ ᱫᱚ᱾ ᱛᱚ ᱟᱵᱚᱨᱮᱱ ᱫᱚ ᱱᱟᱭᱠᱮ ᱢᱮᱱᱟᱜ ᱠᱚᱣᱟ, ᱦᱮᱸ ᱥᱮ? ᱠᱤᱱᱛᱩ ᱱᱩᱠᱩ ᱫᱚᱠᱚ ᱵᱮᱱᱟᱣ ᱠᱟᱱᱟ ᱦᱟᱱᱛᱮ ᱱᱟᱛᱮ ᱪᱤᱠᱟᱹ ᱠᱟᱛᱮ ᱪᱚ, ᱚᱱᱟ ᱫᱚ ᱟᱵᱚ ᱠᱟᱹᱦᱱᱤ ᱵᱟᱲᱟᱭ ᱦᱩᱭᱩᱜ ᱛᱟᱵᱚᱱᱟ, ᱮᱸᱰᱮᱠᱷᱟᱱ ᱵᱚᱱ ᱵᱩᱡᱽ ᱫᱟᱲᱮᱭᱟᱜᱼᱟ᱾ ᱛᱚ ᱱᱟᱭᱠᱮ ᱵᱟᱵᱟᱭ ᱢᱮᱱᱫᱟ ᱡᱮ ᱵᱚᱸᱜᱟ ᱵᱩᱨᱩᱢ ᱫᱮᱵᱟ ᱥᱮᱵᱟ ᱞᱮᱠᱚ ᱠᱷᱟᱱ ᱪᱮᱫ ᱪᱮᱫ ᱯᱷᱮᱥᱤᱞᱤᱴᱤ ᱢᱮᱱᱟᱜᱼᱟ? ᱡᱟᱦᱟᱱᱟᱜ ᱛᱚ ᱡᱤᱱᱤᱥ ᱛᱟᱦᱮᱱ ᱜᱮᱭᱟ, ᱵᱚᱸᱜᱟ ᱵᱩᱨᱩᱢ ᱫᱮᱵᱟ ᱥᱮᱵᱟ ᱟᱠᱚ ᱠᱟᱱᱟ, ᱟᱞᱛᱩ ᱯᱷᱟᱞᱛᱩ ᱫᱚ ᱵᱟᱢ ᱫᱮᱵᱟ ᱥᱮᱵᱟ ᱟᱠᱟᱫ ᱚᱠᱟ ᱦᱚᱸ᱾ ᱛᱚ ᱯᱳᱭᱞᱳ ᱛᱮ ᱡᱟᱦᱟᱸ ᱡᱤᱱᱤᱥ ᱦᱩᱭᱩᱜ ᱠᱟᱱᱟ, ᱟᱢ ᱥᱩᱠ ᱨᱮᱢ ᱛᱟᱦᱮᱱᱟ, ᱥᱚᱨᱚᱜᱽ ᱯᱩᱨᱤ ᱞᱮᱠᱟ ᱟᱢ ᱥᱩᱠ ᱨᱮᱢ ᱛᱟᱦᱮᱱᱟ᱾ ᱡᱮᱢᱚᱱ ᱟᱵᱚᱨᱮᱱ ᱵᱚᱸᱜᱟ ᱵᱩᱨᱩ ᱠᱚᱫᱚ ᱥᱚᱨᱚᱜᱽ ᱯᱩᱨᱤ ᱨᱮ ᱢᱮᱱᱟᱜ ᱠᱚᱣᱟ, ᱥᱩᱠ ᱨᱮ ᱢᱮᱱᱟᱜ ᱠᱚᱣᱟ ᱚᱸᱰᱮ ᱫᱚ, ᱦᱮᱸᱥᱮ? ᱛᱚ ᱚᱱᱠᱟᱜᱮ ᱟᱵᱚᱨᱮᱱ ᱥᱟᱱᱛᱟᱲ ᱨᱮᱱ ᱵᱚᱸᱜᱟ ᱵᱩᱨᱩ ᱡᱩᱫᱤᱢ ᱫᱮᱵᱟ ᱥᱮᱵᱟ ᱠᱚᱣᱟ, ᱥᱚᱨᱚᱜᱽ ᱯᱩᱨᱤ ᱞᱮᱠᱟᱜᱮ ᱥᱩᱠᱮᱢ ᱦᱟᱛᱟᱣ ᱫᱟᱲᱮᱭᱟᱜᱼᱟ᱾ ᱡᱚᱛᱚ ᱦᱚᱲᱮᱢ ᱡᱩᱢᱤᱫ ᱫᱟᱲᱮᱭᱟᱜᱼᱟ, ᱛᱟᱭᱨᱚᱢ ᱞᱮᱠᱟᱢ ᱡᱩᱢᱤᱫ ᱫᱟᱲᱮᱭᱟᱜᱼᱟ᱾ ᱛᱟᱨᱯᱚᱨ ᱡᱟᱦᱟᱸ ᱦᱩᱭᱩᱜ ᱠᱟᱱᱟ, ᱡᱟᱦᱟᱸ ᱛᱤᱱᱟᱹᱜ ᱫᱩᱠ ᱵᱤᱯᱚᱫ ᱡᱟᱞᱟ ᱡᱚᱱᱛᱨᱚᱱᱟ ᱠᱚ ᱦᱩᱭᱩᱜᱼᱟ, ᱦᱮᱸ ᱥᱮ ᱵᱟᱝ? ᱡᱟᱦᱟᱸᱭ ᱦᱚᱲ ᱯᱨᱮᱜᱱᱮᱱᱴ ᱠᱟᱱᱟ, ᱯᱨᱮᱜᱱᱮᱱᱴ ᱠᱚ ᱪᱷᱩᱨᱤ ᱠᱚᱠᱚ ᱜᱮᱫ ᱛᱟᱭᱟ ᱞᱟᱡ ᱠᱚ, ᱚᱱᱠᱟ ᱞᱮᱠᱟᱱᱟᱜ ᱠᱚ ᱞᱟᱹᱭᱟᱠᱚ ᱡᱮ ᱱᱚᱣᱟ ᱡᱩᱫᱤᱢ ᱥᱟᱱᱛᱟᱲ ᱨᱮᱱ ᱵᱚᱸᱜᱟ ᱵᱩᱨᱩ ᱡᱩᱫᱤᱢ ᱫᱮᱵᱟ ᱥᱮᱵᱟ ᱠᱚᱣᱟ, ᱮᱸᱰᱮᱠᱷᱟᱱ ᱱᱚᱨᱢᱮᱞ ᱵᱷᱟᱵᱽᱛᱮ ᱜᱤᱫᱽᱨᱟᱹ ᱠᱚ ᱡᱟᱱᱟᱢᱚᱜᱼᱟ᱾ ᱛᱟᱨᱯᱚᱨ ᱡᱟᱦᱟᱸ ᱠᱚᱨᱮ ᱦᱩᱲᱩ ᱤᱨ, ᱫᱟᱠᱟ ᱩᱛᱩ ᱤᱥᱤᱱ ᱠᱚ ᱵᱷᱤᱱᱴᱤ ᱛᱮ ᱜᱮᱫ, ᱚᱱᱟ ᱠᱚ ᱟᱹᱱᱟᱹᱯᱷᱟᱹᱭ ᱵᱟᱝ ᱦᱩᱭᱩᱜᱼᱟ᱾ ᱮᱠᱥᱤᱰᱮᱱᱴ, ᱢᱟᱱᱮ ᱚᱱᱠᱟ ᱞᱮᱠᱟᱱᱟᱜ ᱟᱹᱱᱟᱹᱯᱷᱟᱹᱭ ᱠᱚ ᱵᱟᱝ ᱦᱩᱭᱩᱜᱼᱟ᱾ ᱥᱟᱱᱛᱟᱲ ᱨᱮᱱ ᱵᱚᱸᱜᱟ ᱵᱩᱨᱩᱢ ᱫᱮᱵᱟ ᱥᱮᱵᱟ ᱞᱮᱠᱚ ᱠᱷᱟᱱ, ᱚᱱᱟ ᱥᱟᱶᱛᱮ ᱟᱭᱳᱼᱵᱟᱵᱟ ᱦᱚᱸ ᱢᱟᱱᱟᱣ ᱠᱤᱱ ᱦᱩᱭᱩᱜᱼᱟ, ᱡᱟᱦᱟᱸ ᱞᱮᱠᱟᱱ ᱠᱤᱱ ᱦᱩᱭᱮᱱ, ᱴᱷᱤᱠ ᱜᱮᱭᱟ᱾ ᱛᱚ ᱟᱹᱰᱤ ᱠᱤᱪᱷᱩ ᱜᱮ ᱢᱮᱱᱟᱜᱼᱟ ᱠᱟᱨᱚᱱ ᱫᱚ, ᱥᱟᱱᱛᱟᱲ ᱵᱚᱸᱜᱟ ᱵᱩᱨᱩ ᱫᱮᱵᱟ ᱥᱮᱵᱟ ᱨᱮᱱᱟᱜ ᱡᱟᱦᱟᱸ ᱠᱟᱨᱚᱱ ᱫᱚ ᱦᱩᱭᱩᱜ ᱠᱟᱱᱟ᱾ ᱛᱟᱨᱯᱚᱨᱮ ᱡᱟᱦᱟᱸ ᱤᱢᱯᱚᱨᱴᱮᱱᱴ ᱡᱤᱱᱤᱥ ᱦᱩᱭᱩᱜ ᱠᱟᱱᱟ, ᱥᱟᱱᱟᱢ ᱦᱚᱲ ᱵᱚᱱ ᱵᱟᱲᱟᱭᱟ ᱡᱮ ᱤᱥᱟᱹᱭ ᱠᱚᱠᱚ ᱢᱮᱱᱟ ᱡᱮ ᱟᱞᱮ ᱫᱚ ᱥᱚᱨᱚᱜᱽ ᱯᱩᱨᱤ ᱛᱮᱞᱮ ᱥᱮᱱᱚᱜᱼᱟ, ᱥᱚᱨᱚᱜᱽ ᱯᱩᱨᱤ ᱛᱮᱞᱮ ᱥᱮᱱᱚᱜᱼᱟ, ᱦᱮᱸ ᱥᱮ ᱵᱟᱝ? ᱛᱚ ᱥᱚᱨᱚᱜᱽ ᱯᱩᱨᱤ ᱫᱚ ᱚᱠᱟ ᱴᱷᱮᱱ ᱢᱮᱱᱟᱜᱼᱟ, ᱚᱠᱚᱭᱴᱟᱜ ᱵᱚᱸᱜᱟ ᱵᱩᱨᱩ ᱴᱷᱮᱱ ᱢᱮᱱᱟᱜᱼᱟ, ᱱᱚᱣᱟ ᱟᱵᱚ ᱵᱟᱲᱟᱭ ᱞᱟᱹᱠᱛᱤ ᱛᱟᱵᱚᱱ᱾ ᱛᱚ ᱥᱟᱱᱛᱟᱲ ᱨᱮᱱ ᱵᱚᱸᱜᱟ ᱵᱩᱨᱩ ᱴᱷᱮᱱ ᱜᱮ ᱥᱚᱨᱚᱜᱽ ᱯᱩᱨᱤ ᱢᱟ ᱢᱮᱱᱟᱜᱼᱟ, ᱦᱮᱸ ᱥᱮ? ᱛᱚ ᱥᱟᱱᱛᱟᱲ ᱵᱚᱸᱜᱟ ᱵᱩᱨᱩ ᱴᱷᱮᱱ ᱥᱚᱨᱚᱜᱽ ᱯᱩᱨᱤ ᱡᱩᱫᱤ ᱢᱮᱱᱟᱜᱼᱟ, ᱟᱢ ᱛᱟᱦᱚᱞᱮ ᱪᱮᱫᱠᱟᱱ ᱠᱚᱨᱢᱚ ᱠᱚᱨᱟᱣ ᱞᱟᱜᱟᱣᱟᱢᱟ ᱛᱚᱵᱮ ᱱᱟ ᱥᱚᱨᱚᱜᱽ ᱯᱩᱨᱤ ᱨᱮᱢ ᱪᱟᱞᱟᱣ ᱫᱟᱲᱮᱭᱟᱜᱼᱟ? ᱟᱨ ᱦᱚᱭ ᱡᱤᱣᱤ ᱦᱟᱥᱟ ᱦᱚᱲᱢᱚ, ᱱᱚᱣᱟ ᱫᱚ ᱦᱚᱭ ᱡᱤᱣᱤ ᱡᱟᱦᱟᱸ ᱢᱮᱱᱟᱜ ᱛᱟᱵᱚᱱ, ᱦᱟᱥᱟ ᱦᱚᱲᱢᱚ ᱨᱮᱫᱚ ᱥᱟᱨᱟ ᱡᱤᱵᱚᱱ ᱫᱚ ᱵᱟᱝ ᱛᱟᱦᱮᱱᱟ᱾ ᱚᱱᱟ ᱡᱤᱣᱤ ᱨᱤᱱᱤᱡ ᱡᱟᱦᱟᱸᱭ ᱟᱥᱚᱞ ᱦᱟᱠᱫᱟᱨ ᱫᱚᱭ ᱦᱩᱭᱩᱜ ᱠᱟᱱᱟ ᱟᱵᱚᱨᱮᱱ ᱥᱤᱨᱡᱚᱱᱤᱭᱟᱹ, ᱡᱟᱦᱟᱸᱭ ᱥᱤᱧ ᱮᱫᱟᱭ ᱧᱤᱫᱟᱹᱭᱮᱫᱟᱭ, ᱩᱱᱤ ᱴᱷᱮᱱ ᱜᱮ ᱪᱟᱞᱟᱜᱼᱟ ᱦᱟᱸᱜ ᱟᱵᱚᱣᱟᱜ ᱦᱚᱭ ᱡᱤᱣᱤ ᱫᱚ᱾ ᱛᱚ ᱩᱱᱠᱩ ᱠᱚ ᱵᱤᱪᱟᱹᱨᱟᱠᱚ, ᱟᱪᱟᱨᱟᱠᱚ᱾ ᱵᱤᱱᱛᱤ ᱵᱟᱠᱷᱮᱬ ᱨᱮ ᱡᱟᱦᱟᱸ ᱢᱮᱱᱟᱜ ᱛᱟᱵᱚᱱᱟ ᱟᱵᱚ ᱵᱷᱟᱸᱰᱟᱱ ᱵᱤᱱᱛᱤ ᱨᱮ ᱯᱮ ᱫᱤᱱ ᱠᱚ ᱟᱪᱟᱨᱟᱠᱚ, ᱵᱤᱪᱟᱹᱨᱟᱠᱚ, ᱪᱮᱫ ᱠᱚᱭ ᱯᱟᱯ ᱠᱟᱫᱟ, ᱯᱩᱱᱱᱚ ᱠᱟᱫᱟ, ᱛᱚ ᱚᱱᱟ ᱠᱚ ᱵᱤᱪᱟᱹᱨ ᱠᱟᱛᱮ ᱟᱢ ᱚᱠᱟ ᱞᱮᱠᱟ ᱯᱷᱚᱞ ᱠᱚ ᱮᱢᱟᱢ, ᱦᱮᱸ ᱥᱮ? ᱛᱚ ᱚᱱᱟ ᱟᱢᱟᱜ ᱟᱛᱛᱟ ᱥᱟᱱᱛᱤ ᱡᱟᱛᱮ ᱧᱟᱢ ᱢᱟ, ᱚᱱᱟ ᱠᱷᱟᱹᱛᱤᱨ ᱟᱢ ᱵᱚᱸᱜᱟ ᱵᱩᱨᱩᱢ, ᱥᱟᱱᱛᱟᱲ ᱨᱮᱱ ᱵᱚᱸᱜᱟ ᱵᱩᱨᱩᱢ ᱫᱮᱵᱟ ᱥᱮᱵᱟ ᱠᱚᱣᱟ, ᱴᱷᱤᱠ ᱜᱮᱭᱟ? ᱵᱩᱡᱽ ᱫᱟᱲᱮᱭᱟᱫᱟᱢ? ᱴᱷᱤᱠ ᱜᱮᱭᱟ, ᱛᱟᱦᱚᱞᱮ ᱠᱷᱟᱡᱮ ᱜᱚᱨᱚᱢᱚᱜ ᱠᱟᱱᱟ ᱦᱟᱯᱮ᱾ ᱛᱚ ᱚᱱᱟ ᱦᱩᱭᱩᱜ ᱠᱟᱱᱟ ᱠᱟᱛᱷᱟ᱾ ᱤᱧ ᱫᱚ ᱵᱟᱹᱧ ᱢᱮᱱᱫᱟ ᱡᱮ ᱥᱩᱫᱷᱩ ᱵᱚᱸᱜᱟ ᱵᱩᱨᱩ ᱜᱮ ᱢᱟᱱᱟᱣ ᱠᱚᱢ, ᱟᱨ ᱵᱟᱹᱧ ᱢᱮᱱᱫᱟ ᱡᱮ ᱥᱩᱫᱷᱩ ᱟᱭᱳᱼᱵᱟᱵᱟ ᱜᱮ ᱢᱟᱱᱟᱣ ᱠᱚᱢ᱾ ᱵᱚᱸᱜᱟ ᱵᱩᱨᱩ ᱦᱚᱸ ᱢᱟᱱᱟᱣ ᱠᱚᱢ, ᱟᱭᱳᱼᱵᱟᱵᱟ ᱦᱚᱸ ᱢᱟᱱᱟᱣ ᱠᱚᱢ, ᱵᱟᱱᱟᱨ ᱜᱮ ᱢᱮᱥᱟ ᱠᱟᱛᱮ ᱢᱟᱱᱟᱣ ᱠᱚᱢ᱾ ᱛᱚ ᱟᱢ ᱥᱟᱞᱟᱜ ᱡᱟᱦᱟᱸ ᱞᱮᱠᱟ ᱠᱚ ᱵᱮᱵᱚᱦᱟᱨ ᱠᱮᱫ, ᱠᱤᱱᱛᱩ ᱱᱤᱡᱮᱨᱟᱜ ᱠᱚᱨᱛᱚᱵᱵᱚ ᱫᱚ ᱠᱚᱨᱟᱣ ᱤᱫᱤ ᱜᱮ ᱞᱟᱜᱟᱜᱼᱟ, ᱴᱷᱤᱠ ᱜᱮᱭᱟ? ᱛᱚ ᱵᱚᱱ ᱵᱩᱡᱽ ᱫᱟᱲᱮᱭᱟᱫᱟ ᱪᱮᱫ ᱠᱷᱟᱹᱛᱤᱨ ᱟᱵᱚ ᱥᱟᱱᱛᱟᱲ ᱨᱮᱱ ᱵᱚᱸᱜᱟ ᱵᱩᱨᱩ ᱫᱚᱵᱚᱱ ᱫᱮᱵᱟ ᱥᱮᱵᱟ ᱠᱚᱣᱟ᱾ ᱠᱤᱱᱛᱩ ᱱᱚᱣᱟ ᱥᱤᱪᱩᱭᱮᱥᱚᱱ ᱨᱮ ᱢᱮᱱᱟᱜ, ᱡᱟᱦᱟᱸ ᱥᱤᱪᱩᱭᱮᱥᱚᱱ ᱨᱮ ᱢᱮᱱᱟᱜ ᱵᱚᱱᱟ ᱱᱤᱛᱚᱜ, ᱦᱟᱞᱮ ᱰᱟᱞᱮ ᱠᱟᱱᱟ ᱵᱚᱱ, ᱫᱤᱠᱩᱣᱟᱜ ᱨᱟᱡᱽ ᱪᱟᱞᱟᱜ ᱠᱟᱱᱟ ᱵᱚᱱ ᱵᱟᱲᱟᱭᱟ, ᱜᱚᱴᱟ ᱫᱤᱥᱚᱢ ᱨᱮ ᱫᱤᱠᱩᱣᱟᱜ ᱨᱟᱡᱽ, ᱦᱮᱸ ᱥᱮ ᱵᱟᱝ? ᱛᱚ ᱱᱚᱝᱠᱟᱱ ᱥᱤᱪᱩᱭᱮᱥᱚᱱ ᱨᱮ ᱟᱵᱚ ᱵᱚᱱ ᱡᱚᱱᱢᱚ ᱟᱠᱟᱱᱟ, ᱠᱤᱱᱛᱩ ᱯᱟᱯ ᱫᱩᱱᱤᱭᱟᱹ ᱨᱮᱵᱚᱱ ᱡᱚᱱᱢᱚ ᱟᱠᱟᱱᱟ᱾ ᱩᱱᱠᱩ ᱫᱚ ᱯᱟᱯ ᱠᱚ ᱟᱹᱜᱩ ᱟᱠᱟᱫ ᱵᱚᱱᱟ ᱫᱤᱠᱩ ᱪᱷᱟᱹᱛᱤᱠ, ᱦᱮᱸ ᱥᱮ ᱵᱟᱝ? ᱟᱨ ᱟᱵᱚᱣᱟᱜ ᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱵᱚᱱᱟ, ᱡᱚᱛᱚ ᱯᱩᱱᱱᱚ ᱨᱮᱱ ᱵᱚᱸᱜᱟ ᱵᱩᱨᱩ ᱠᱟᱱᱟ ᱵᱚᱱ, ᱵᱷᱟᱞᱮ ᱵᱚᱸᱜᱟ ᱵᱩᱨᱩ ᱠᱟᱱᱟ ᱠᱚ, ᱴᱷᱤᱠ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱥᱟᱱᱛᱟᱲ ᱵᱚᱸᱜᱟ ᱵᱩᱨᱩ ᱫᱚᱵᱚᱱ ᱩᱨᱩᱢ ᱠᱚᱣᱟ ᱪᱤᱠᱟᱹᱛᱮ? ᱱᱚᱣᱟ ᱠᱚ ᱨᱮᱱᱟᱜ ᱠᱩᱠᱞᱤ ᱠᱚ ᱡᱩᱫᱤ ᱛᱟᱦᱮᱱᱟ, ᱮᱸᱰᱮᱠᱷᱟᱱ ᱫᱚᱧ ᱞᱟᱹᱭ ᱫᱟᱲᱮᱭᱟᱵᱚᱱᱟ ᱦᱟᱞᱠᱟ ᱥᱟᱺᱦᱤᱡ᱾ ᱯᱩᱨᱟᱹᱯᱩᱨᱤ ᱥᱟᱺᱦᱤᱡ ᱫᱚ ᱞᱟᱹᱭ ᱫᱚ ᱩᱪᱤᱛ ᱫᱚ ᱵᱟᱝ ᱠᱟᱱᱟ, ᱠᱤᱱᱛᱩ ᱦᱟᱞᱠᱟ ᱦᱟᱞᱠᱟ ᱫᱚᱧ ᱞᱟᱹᱭ ᱫᱟᱲᱮᱭᱟᱵᱚᱱᱟ᱾ ᱥᱟᱱᱛᱟᱲ ᱨᱮᱱ ᱵᱚᱸᱜᱟ ᱵᱩᱨᱩ ᱫᱚ ᱪᱤᱠᱟᱹ ᱛᱮᱵᱚᱱ ᱩᱨᱩᱢ ᱠᱚᱣᱟ? ᱠᱩᱠᱞᱤ ᱵᱚᱱ ᱫᱚᱦᱚᱱ ᱯᱨᱚᱛᱛᱮᱠᱴᱤ ᱡᱤᱱᱤᱥ ᱨᱮ, ᱡᱟᱦᱟᱸ ᱛᱤᱱᱟᱹᱜ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱢᱮᱱᱟᱜᱼᱟ, A to Z, ᱵᱤᱦᱟᱹ ᱛᱟᱢ, ᱵᱟᱯᱞᱟ ᱛᱟᱢ, ᱵᱷᱟᱸᱰᱟᱱ ᱛᱟᱢ, ᱵᱤᱱᱛᱤ ᱛᱟᱢ, ᱪᱷᱩᱛ ᱛᱟᱢ, ᱪᱷᱟᱹᱴᱭᱟᱹᱨ ᱛᱟᱢ, ᱯᱨᱚᱛᱛᱮᱠ ᱠᱤᱪᱷᱩ ᱨᱮ ᱟᱵᱚ ᱠᱩᱠᱞᱤ ᱫᱚᱦᱚ ᱞᱟᱹᱠᱛᱤ ᱠᱟᱱ ᱛᱟᱵᱚᱱᱟ᱾ ᱡᱟᱦᱟᱱᱟᱜ ᱡᱤᱱᱤᱥ ᱨᱮᱱᱟᱜ ᱜᱮ, ᱥᱟᱱᱛᱟᱲᱟᱜ ᱠᱟᱱᱟ ᱵᱚᱱ, ᱠᱩᱲᱤ ᱦᱚᱯᱚᱱ ᱦᱩᱭᱩᱜ, ᱠᱚᱲᱟ ᱦᱚᱯᱚᱱ ᱦᱩᱭᱩᱜ, ᱡᱷᱚᱛᱚ ᱦᱚᱲᱟᱜ ᱜᱮ ᱚᱫᱷᱤᱠᱟᱨ ᱢᱮᱱᱟᱜᱼᱟ ᱡᱷᱚᱛᱚ ᱠᱤᱪᱷᱩ ᱨᱮ ᱠᱩᱠᱞᱤ ᱫᱚᱦᱚ, ᱦᱮᱸ ᱥᱮ ᱵᱟᱝ? ᱛᱚ ᱚᱱᱠᱟ ᱞᱮᱠᱟᱱ ᱦᱚᱲ ᱡᱩᱫᱤ ᱵᱟᱹᱱᱩᱜ ᱠᱚᱣᱟ, ᱛᱟᱦᱚᱞᱮ ᱫᱚ ᱪᱮᱫ ᱞᱮᱠᱟ ᱢᱟᱱᱟᱣ ᱦᱩᱭᱩᱜ ᱠᱟᱱᱟ, ᱦᱮᱸ ᱥᱮ ᱵᱟᱝ? ᱯᱨᱚᱛᱛᱮᱠᱴᱤ ᱡᱤᱱᱤᱥ ᱢᱟᱱᱮ ᱥᱚᱴᱷᱤᱠ ᱵᱷᱟᱵᱽᱛᱮ ᱡᱮᱢᱚᱱ ᱠᱚ ᱢᱟᱱᱟᱣ ᱢᱟ, ᱚᱱᱟ ᱦᱩᱭᱩᱜ ᱠᱟᱱᱟ ᱠᱟᱛᱷᱟ᱾ ᱱᱚᱰᱮ ᱢᱤᱫ ᱨᱚᱠᱚᱢ, ᱦᱟᱸᱰᱮ ᱢᱤᱫ ᱨᱚᱠᱚᱢ ᱠᱚ ᱢᱟᱱᱟᱣᱟ, ᱱᱚᱰᱮ ᱢᱤᱫ ᱨᱚᱠᱚᱢ ᱠᱚ ᱢᱟᱱᱟᱣᱟ, ᱦᱟᱸᱰᱮ ᱢᱤᱫ ᱨᱚᱠᱚᱢ ᱠᱚ ᱢᱟᱱᱟᱣᱟ, ᱚᱱᱠᱟ ᱫᱚ ᱪᱮᱫ ᱞᱮᱠᱟ? ᱢᱟᱱᱮ ᱚᱱᱠᱟ ᱞᱮᱠᱟᱣ ᱠᱟᱱᱟ ᱵᱚᱱ᱾ ᱚᱠᱚᱭ ᱦᱚᱭᱛᱳ ᱵᱷᱩᱞ ᱫᱚ ᱵᱟᱹᱱᱩᱜᱼᱟ, ᱚᱠᱚᱭ ᱫᱳᱥ ᱫᱚ ᱵᱟᱹᱱᱩᱜᱼᱟ, ᱚᱠᱚᱭ ᱦᱚᱲ ᱦᱚᱸ ᱵᱟᱵᱚᱱ ᱠᱷᱟᱨᱟᱯᱟ, ᱚᱠᱚᱭ ᱢᱟᱹᱱᱢᱤ ᱦᱚᱸ ᱵᱟᱵᱚᱱ ᱠᱷᱟᱨᱟᱯᱟ, ᱠᱤᱱᱛᱩ ᱱᱤᱛᱚᱜ ᱯᱚᱨᱤᱥᱛᱷᱤᱛᱤ ᱠᱷᱟᱹᱛᱤᱨ ᱱᱚᱝᱠᱟ ᱵᱚᱱ ᱦᱟᱞᱮ ᱰᱟᱞᱮ ᱟᱠᱟᱱᱟ, ᱠᱤᱱᱛᱩ ᱟᱵᱚ ᱥᱚᱴᱷᱤᱠᱟᱜ ᱯᱟᱸᱡᱟ ᱞᱟᱹᱠᱛᱤ ᱠᱟᱱ ᱛᱟᱵᱚᱱᱟ ᱥᱮ ᱵᱟᱝ? ᱱᱤᱛᱚᱜ ᱥᱟᱱᱟᱢ ᱦᱚᱲ, ᱫᱤᱥᱚᱢ ᱦᱚᱲ ᱟᱯᱮ ᱴᱷᱮᱱ ᱠᱩᱠᱞᱤ ᱠᱚ ᱛᱟᱦᱮᱱ ᱠᱟᱱᱟ, ᱴᱷᱤᱠ ᱜᱮᱭᱟ? ᱛᱚ ᱥᱟᱹᱨᱤ ᱥᱚᱴᱷᱤᱠᱟᱜ ᱟᱵᱚᱣᱟᱜ ᱡᱟᱦᱟᱸ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱟᱱᱟ, ᱚᱱᱟ ᱯᱟᱸᱡᱟ ᱞᱟᱹᱠᱛᱤ ᱠᱟᱱ ᱛᱟᱵᱚᱱᱟ ᱥᱮ ᱵᱟᱝ ᱠᱟᱱᱟ? ᱟᱨ ᱟᱵᱚᱨᱮᱱ ᱵᱚᱸᱜᱟ ᱵᱩᱨᱩ ᱥᱟᱹᱨᱤ ᱥᱚᱴᱷᱤᱠ ᱪᱤᱠᱟᱹ ᱛᱮᱵᱚᱱ ᱩᱨᱩᱢ ᱠᱚᱣᱟ, ᱱᱚᱣᱟ ᱟᱵᱚ ᱠᱩᱠᱞᱤ ᱫᱚᱦᱚ ᱞᱟᱹᱠᱛᱤ ᱠᱟᱱᱟ ᱥᱮ ᱵᱟᱝ ᱠᱟᱱᱟ ᱱᱤᱛᱚᱜ ᱱᱚᱣᱟ ᱥᱤᱪᱩᱭᱮᱥᱚᱱ? ᱱᱤᱛᱚᱜ ᱠᱟᱨᱚᱱ ᱫᱚ ᱦᱩᱭᱩᱜ ᱠᱟᱱᱟ, ᱱᱤᱛᱚᱜ ᱫᱚ ᱵᱚᱸᱜᱟ ᱵᱩᱨᱩ ᱠᱚ ᱪᱤᱠᱟᱹ ᱛᱮᱵᱚᱱ ᱩᱨᱩᱢ ᱠᱚᱣᱟ, ᱥᱮ ᱚᱠᱚᱭ ᱫᱤᱠᱩ ᱠᱟᱱᱟᱭ, ᱚᱠᱚᱭ ᱦᱤᱱᱫᱩ ᱠᱟᱱᱟᱭ, ᱚᱠᱚᱭ ᱤᱥᱞᱟᱢ ᱠᱟᱱᱟᱭ, ᱚᱠᱚᱭ ᱤᱦᱩᱫᱤ ᱠᱟᱱᱟᱭ, ᱥᱮ ᱚᱠᱚᱭ ᱵᱩᱫᱽᱫᱷᱚ ᱠᱟᱱᱟᱭ, ᱚᱠᱚᱭ ᱥᱤᱠᱷ ᱠᱟᱱᱟᱭ, ᱚᱠᱚᱭ ᱥᱟᱱᱛᱟᱲ ᱠᱟᱱᱟᱭ, ᱵᱟᱝᱵᱚᱱ ᱩᱨᱩᱢ ᱫᱟᱲᱮᱭᱟᱠᱚᱣᱟ᱾ ᱡᱩᱫᱤ ᱚᱱᱠᱟ ᱞᱮᱠᱟ ᱥᱟᱱᱛᱟᱲ ᱞᱮᱠᱟ ᱵᱷᱟᱵᱽᱛᱮ ᱡᱩᱫᱤ ᱠᱚ ᱛᱟᱦᱮᱱᱟ, ᱥᱟᱱᱛᱟᱲ ᱵᱟᱢ ᱩᱨᱩᱢ, ᱫᱤᱠᱩ ᱨᱮ ᱡᱩᱫᱤ ᱥᱟᱱᱛᱟᱲ ᱵᱚᱞᱚ ᱟᱠᱟᱱᱟ, ᱛᱟᱦᱚᱞᱮ ᱩᱱᱤ ᱦᱚᱸ ᱵᱟᱢ ᱩᱨᱩᱢ ᱫᱟᱲᱮᱭᱟᱜᱼᱟ᱾ ᱢᱟᱱᱮ ᱚᱱᱠᱟ ᱢᱮᱥᱟᱞ ᱪᱟᱵᱟᱣ ᱟᱠᱟᱱᱟ ᱵᱚᱱ ᱥᱟᱱᱟᱢ ᱦᱚᱲ ᱜᱮ, ᱦᱮᱸ ᱥᱮ? ᱛᱚ ᱱᱚᱝᱠᱟᱱ ᱥᱤᱪᱩᱭᱮᱥᱚᱱ ᱨᱮ ᱟᱵᱚᱨᱮᱱ ᱵᱚᱸᱜᱟ ᱵᱩᱨᱩ ᱠᱚᱦᱚᱸ ᱪᱤᱠᱟᱹ ᱛᱮᱵᱚᱱ ᱩᱨᱩᱢ ᱠᱚᱣᱟ? ᱥᱟᱵ ᱠᱟᱜ ᱢᱮ ᱡᱟᱦᱟᱸᱭ ᱜᱮ ᱩᱨᱩᱢ ᱠᱟᱛᱮ ᱦᱮᱡ ᱮᱱᱟᱭ, ᱞᱟᱹᱭᱫᱟᱭ ᱡᱮ ᱤᱧ ᱫᱚ ᱢᱟᱨᱟᱝ ᱵᱩᱨᱩ ᱠᱟᱹᱱᱟᱹᱧ, ᱦᱮᱸ ᱥᱮ? ᱛᱟᱦᱚᱞᱮ ᱩᱱᱤ ᱪᱮᱫ ᱞᱮᱠᱟ ᱵᱷᱟᱵᱽ ᱛᱮᱵᱚᱱ ᱠᱩᱞᱤ ᱞᱮᱠᱷᱟᱱ ᱵᱚᱱ ᱩᱨᱩᱢ ᱫᱟᱲᱮᱭᱟᱜᱼᱟ ᱡᱮ ᱱᱩᱭ ᱫᱚ ᱢᱟᱨᱟᱝ ᱵᱩᱨᱩ ᱠᱟᱱᱟᱭ ᱥᱮ ᱪᱤᱞᱤ ᱠᱟᱱᱟᱭ, ᱦᱮᱸ ᱥᱮ? ᱛᱚ ᱚᱱᱟ ᱠᱚ ᱦᱩᱭᱩᱜ ᱠᱟᱱᱟ ᱠᱟᱛᱷᱟ᱾ ᱛᱚ ᱠᱩᱠᱞᱤ ᱠᱚ ᱪᱮᱫ ᱞᱟᱹᱜᱤᱫ ᱠᱚ ᱫᱚᱦᱚ ᱟᱠᱟᱫ ᱛᱟᱵᱚᱱᱟ? ᱠᱩᱠᱞᱤ ᱡᱟᱦᱟᱸ ᱥᱤᱥᱴᱮᱢᱴᱟ, ᱚᱱᱟ ᱪᱮᱫ ᱞᱟᱹᱜᱤᱫ ᱠᱚ ᱫᱚᱦᱚ ᱟᱠᱟᱫ ᱛᱟᱵᱚᱱᱟ? ᱡᱟᱦᱟᱱᱟᱜ ᱠᱟᱨᱚᱱ ᱠᱷᱟᱹᱛᱤᱨ ᱜᱮ, ᱦᱮᱸ ᱥᱮ ᱵᱟᱝ? ᱟᱵᱚᱨᱮᱱ ᱵᱚᱸᱜᱟ ᱵᱩᱨᱩ ᱩᱨᱩᱢ ᱠᱚ ᱠᱷᱟᱹᱛᱤᱨ ᱜᱮ᱾ ᱛᱚ ᱚᱱᱟ ᱠᱩᱠᱞᱤ ᱠᱚ ᱥᱚᱴᱷᱤᱠ ᱵᱷᱟᱵᱽ ᱛᱮᱵᱚᱱ ᱠᱩᱠᱞᱤ ᱠᱚᱵᱚᱱ ᱵᱚᱸᱜᱟ ᱵᱩᱨᱩ ᱠᱚᱣᱟ, ᱴᱷᱤᱠ ᱜᱮᱭᱟ? ᱥᱟᱦᱚᱥ ᱠᱟᱛᱮ ᱵᱚᱱ ᱠᱩᱠᱞᱤ ᱠᱚᱵᱚᱱ, ᱮᱸᱰᱮᱠᱷᱟᱱ ᱥᱟᱱᱟᱢ ᱠᱚᱥᱪᱮᱱ ᱨᱮᱱᱟᱜ, ᱠᱩᱠᱞᱤ ᱨᱮᱱᱟᱜ ᱮᱱᱥᱟᱨ ᱵᱚᱱ ᱧᱟᱢ ᱫᱟᱲᱮᱭᱟᱜᱼᱟ, ᱴᱷᱤᱠ ᱜᱮᱭᱟ? ᱛᱚ ᱡᱚᱛᱚᱴᱟ ᱯᱮ ᱵᱩᱡᱽ ᱠᱮᱫ ᱛᱟᱵᱚᱱᱟ, ᱴᱷᱤᱠ ᱜᱮᱭᱟ? ᱛᱚ ᱞᱟᱹᱭ ᱛᱟᱵᱚᱱ ᱯᱮ ᱠᱚᱢᱮᱱᱴ ᱨᱮ᱾ ᱟᱨ ᱚᱠᱛᱚ ᱠᱚ ᱚᱱᱠᱟ ᱞᱮᱠᱟ ᱦᱚᱸ ᱵᱟᱹᱱᱩᱜ, ᱵᱟᱝ ᱧᱟᱢᱚᱜ ᱠᱟᱱᱟ᱾ ᱟᱨ ᱱᱤᱛᱚᱜ ᱥᱤᱛᱩᱝ ᱠᱟᱱᱟ ᱠᱷᱟᱪᱮ, ᱦᱮᱸ ᱥᱮ? ᱟᱨ ᱜᱚᱨᱚᱢ ᱦᱚᱸ ᱠᱷᱟᱪᱮ ᱵᱩᱡᱷᱟᱹᱜ ᱠᱟᱱᱟ, ᱢᱳᱵᱟᱭᱤᱞ ᱠᱚ ᱫᱚᱢᱮ ᱞᱚᱞᱚᱜ ᱠᱟᱱᱟ, ᱴᱷᱤᱠ ᱜᱮᱭᱟ? ᱟᱨ ᱢᱤᱫᱴᱮᱱ ᱡᱟᱦᱟᱸ ᱵᱷᱟᱭᱴᱟᱞ ᱯᱚᱭᱮᱱᱴ ᱦᱩᱭᱩᱜ ᱠᱟᱱᱟ, ᱩᱱᱟᱹᱜ ᱜᱚᱴᱟ ᱡᱮ ᱫᱤᱠᱩ ᱪᱷᱟᱹᱛᱤᱠ, ᱡᱟᱦᱟᱸ ᱦᱤᱱᱫᱩ, ᱤᱥᱞᱟᱢ, ᱤᱦᱩᱫᱤ, ᱤᱥᱟᱹᱭ, ᱥᱤᱠᱷ, ᱵᱩᱫᱽᱫᱷᱚ, ᱚᱱᱠᱟ ᱞᱮᱠᱟᱱ ᱟᱭᱢᱟ ᱟᱭᱢᱟ ᱡᱟᱹᱛᱤ ᱠᱚ ᱨᱟᱡᱽ ᱮᱫᱟ ᱱᱤᱛᱚᱜ᱾ ᱱᱤᱛᱚᱜ ᱢᱟᱱᱮ ᱟᱵᱚ ᱤᱱᱰᱤᱭᱟ ᱨᱮ, ᱢᱟᱱᱮ ᱜᱚᱴᱟ ᱣᱟᱨᱞᱰ ᱨᱮ, ᱜᱚᱴᱟ ᱵᱤᱥᱥᱚ ᱨᱮ, ᱡᱟᱦᱟᱸ ᱜᱚᱴᱟ ᱯᱨᱤᱛᱷᱤᱵᱤ ᱨᱮ ᱡᱟᱦᱟᱸᱭ ᱱᱤᱛᱚᱜ ᱴᱚᱯ ᱫᱷᱚᱨᱚᱢ ᱡᱟᱦᱟᱸ ᱢᱮᱱᱟᱜᱼᱟ, ᱡᱟᱦᱟᱸ ᱤᱥᱟᱹᱭ ᱫᱷᱚᱨᱚᱢ, ᱫᱤᱛᱤᱭᱚ ᱨᱮ ᱢᱮᱱᱟᱜᱼᱟ ᱡᱟᱦᱟᱸ ᱤᱥᱞᱟᱢ, ᱛᱟᱨᱯᱚᱨᱮ ᱦᱩᱭᱩᱜ ᱠᱟᱱᱟ ᱦᱤᱱᱫᱩ, ᱦᱮᱸ ᱥᱮ? ᱛᱚ ᱚᱱᱟ ᱠᱚ ᱫᱷᱚᱨᱚᱢ ᱠᱚ ᱢᱟᱱᱟᱣ ᱮᱫᱟ, ᱩᱱᱠᱩ ᱫᱚ ᱟᱠᱚᱨᱮᱱ ᱵᱚᱸᱜᱟ ᱵᱩᱨᱩ ᱠᱚ ᱫᱮᱵᱟ ᱥᱮᱵᱟᱣᱟᱜ ᱠᱟᱱᱟ, ᱨᱟᱴ ᱠᱚ ᱠᱤᱥᱟᱹᱲ ᱪᱟᱞᱟᱜ ᱠᱟᱱᱟ ᱠᱚ ᱟᱠᱚᱣᱟᱜ ᱨᱮᱱ ᱵᱚᱸᱜᱟ ᱵᱩᱨᱩ ᱫᱮᱵᱟ ᱥᱮᱵᱟ ᱠᱟᱛᱮ᱾ ᱛᱚ ᱩᱱᱠᱩ ᱜᱮ ᱟᱵᱚ ᱦᱚᱸᱵᱚᱱ ᱫᱮᱵᱟ ᱥᱮᱵᱟ ᱟᱠᱚ ᱠᱟᱱᱟ, ᱢᱟᱱᱮ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱜᱮᱵᱚᱱ ᱫᱮᱵᱟ ᱥᱮᱵᱟ ᱟᱠᱚ ᱠᱟᱱᱟ, ᱦᱮᱸ ᱥᱮ᱾ ᱚᱠᱚᱭ ᱠᱚᱫᱚ ᱤᱥᱟᱹᱭ ᱠᱚ ᱪᱟᱞᱟᱜ ᱠᱟᱱ ᱛᱟᱵᱚᱱᱟ, ᱚᱠᱚᱭ ᱠᱚᱫᱚ ᱦᱤᱱᱫᱩ, ᱚᱠᱚᱭ ᱠᱚᱫᱚ ᱤᱥᱞᱟᱢ᱾ ᱛᱚ ᱚᱱᱮ ᱚᱱᱠᱟ ᱞᱮᱠᱟ ᱦᱟᱱᱟ ᱱᱤᱭᱟᱹ ᱡᱟᱹᱛᱤ ᱨᱮᱵᱚᱱ ᱥᱮᱱᱚᱜ ᱠᱟᱱᱟ, ᱮᱴᱟᱜ ᱵᱚᱸᱜᱟ ᱵᱩᱨᱩ ᱵᱚᱱ ᱫᱮᱵᱟ ᱥᱮᱵᱟ ᱟᱠᱚ ᱠᱟᱱᱟ, ᱥᱟᱱᱛᱟᱲ ᱨᱮᱱ ᱵᱚᱸᱜᱟ ᱵᱩᱨᱩ ᱫᱚ ᱵᱟᱹᱜᱤ ᱠᱟᱛᱮᱫ, ᱦᱮᱸ ᱥᱮ᱾ ᱛᱚ ᱩᱱᱠᱩ ᱫᱚ ᱚᱱᱟ ᱠᱷᱟᱹᱛᱤᱨ ᱜᱮ ᱨᱟᱴ ᱨᱟᱴ ᱠᱤᱥᱟᱹᱬ ᱪᱟᱞᱟᱜ ᱠᱟᱱᱟ ᱠᱚ, ᱢᱟᱨᱟᱝ ᱪᱟᱞᱟᱜ ᱠᱟᱱᱟ ᱠᱚ, ᱩᱱᱱᱚᱛᱤ ᱤᱫᱤᱭᱮᱫᱟ ᱠᱚ᱾ ᱛᱚ ᱟᱵᱚ ᱦᱚᱸ ᱚᱱᱠᱟ ᱞᱮᱠᱟ ᱡᱩᱫᱤ ᱟᱵᱚ ᱥᱟᱱᱛᱟᱲ ᱨᱮᱱ ᱜᱮ, ᱡᱩᱫᱤ ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱜᱮ ᱩᱨᱩᱢ ᱠᱟᱛᱮ ᱡᱩᱫᱤ ᱵᱚᱱ ᱫᱮᱵᱟ ᱥᱮᱵᱟ ᱫᱟᱲᱮᱭᱟᱠᱚᱣᱟ, ᱛᱟᱦᱚᱞᱮ ᱟᱵᱚ ᱦᱚᱸ ᱜᱚᱴᱟ ᱫᱤᱥᱚᱢ ᱨᱮᱵᱚᱱ ᱨᱟᱡᱽ ᱫᱟᱲᱮᱭᱟᱜᱼᱟ᱾ ᱟᱵᱚ ᱫᱚ ᱯᱟᱹᱦᱤᱞ ᱠᱷᱚᱱᱟᱜ ᱜᱮ ᱠᱤᱥᱠᱩ ᱨᱟᱯᱟᱡᱽ, ᱢᱟᱱᱰᱤ ᱠᱤᱥᱟᱹᱬ, ᱥᱚᱨᱮᱱ ᱥᱤᱯᱟᱹᱦᱤ, ᱴᱩᱰᱩ ᱨᱩᱥᱤᱠᱟ, ᱦᱮᱢᱵᱨᱚᱢ ᱢᱟᱹᱫᱟᱹᱲᱤᱭᱟᱹ, ᱵᱟᱥᱠᱮ ᱵᱮᱯᱟᱨᱤ, ᱦᱟᱸᱥᱫᱟ ᱯᱩᱨᱩᱫᱷᱩᱞ, ᱚᱱᱮ ᱚᱱᱠᱟ ᱞᱮᱠᱟᱱ ᱦᱚᱲ ᱠᱚᱵᱚᱱ ᱛᱟᱦᱮᱸ ᱠᱟᱱᱟ᱾ ᱛᱚ ᱚᱱᱮ ᱚᱱᱠᱟ ᱞᱮᱠᱟ ᱵᱚᱱ ᱵᱮᱱᱟᱣ ᱫᱟᱲᱮᱭᱟᱜᱼᱟ, ᱟᱵᱚᱨᱮᱱ ᱵᱚᱸᱜᱟ ᱵᱩᱨᱩ ᱡᱩᱫᱤ ᱵᱚᱱ ᱫᱮᱵᱟ ᱥᱮᱵᱟ ᱫᱟᱲᱮᱭᱟᱠᱚᱣᱟ ᱥᱟᱹᱨᱤ ᱥᱚᱴᱷᱤᱠ ᱵᱷᱟᱵᱽᱛᱮ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱴᱷᱤᱠ ᱜᱮᱭᱟ ᱛᱟᱦᱚᱞᱮ, ᱪᱚᱞᱚ᱾ ᱟᱨ ᱱᱤᱛᱚᱜ ᱢᱟᱱᱮ ᱱᱚᱣᱟ ᱥᱤᱪᱩᱭᱮᱥᱚᱱ ᱨᱮ ᱢᱮᱱᱟᱜ ᱵᱚᱱᱟ, ᱛᱚ ᱚᱠᱚᱭ ᱦᱚᱸ ᱵᱚᱸᱜᱟ ᱫᱟᱲᱮ ᱢᱮᱱᱟᱜᱼᱟ ᱢᱮᱱᱛᱮ ᱱᱚᱣᱟ ᱚᱠᱚᱭ ᱦᱚᱸ ᱵᱟᱝ ᱵᱚᱱ ᱵᱩᱡᱽ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱜᱮ ᱵᱮᱥᱤ ᱠᱟᱭᱛᱮ ᱦᱟᱱᱟ ᱱᱤᱭᱟᱹ ᱫᱷᱚᱨᱚᱢ ᱨᱮᱵᱚᱱ ᱥᱮᱱᱚᱜ ᱠᱟᱱᱟ᱾ ᱛᱚ ᱥᱟᱹᱨᱤ ᱥᱚᱴᱷᱤᱠ ᱵᱷᱟᱵᱽᱛᱮ ᱥᱟᱱᱛᱟᱲ ᱨᱮᱱ ᱵᱚᱸᱜᱟ ᱵᱩᱨᱩ ᱡᱩᱫᱤ ᱵᱚᱱ ᱫᱮᱵᱟ ᱥᱮᱵᱟ ᱫᱟᱲᱮᱭᱟᱭᱟ, ᱥᱟᱱᱛᱟᱲ ᱨᱮᱱ ᱵᱚᱸᱜᱟ ᱵᱩᱨᱩᱣᱟᱜ ᱛᱤᱱᱟᱹᱜ ᱫᱟᱲᱮ ᱢᱮᱱᱟᱜᱼᱟ ᱚᱱᱟᱢ ᱟᱹᱭᱠᱟᱹᱣ ᱧᱟᱢ ᱫᱟᱲᱮᱭᱟᱜᱼᱟ᱾ ᱴᱷᱤᱠ ᱜᱮᱭᱟ, ᱛᱚ ᱥᱟᱱᱟᱢ ᱦᱚᱲᱟᱜ ᱜᱮ ᱚᱱᱟ ᱥᱚᱢᱵᱷᱚᱵ ᱠᱟᱱᱟ, ᱠᱤᱱᱛᱩ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱨᱮᱱᱟᱜ ᱥᱤᱥᱴᱮᱢᱮᱴᱤᱠ ᱢᱮᱱᱟᱜᱼᱟ᱾ ᱥᱚᱛᱮ ᱥᱚᱛ ᱵᱷᱟᱵᱽᱛᱮ, ᱵᱷᱟᱞᱮ ᱵᱷᱟᱵᱽᱛᱮ, ᱢᱟᱱᱮ ᱯᱟᱯ ᱢᱚᱱᱮ ᱛᱮ ᱫᱚᱦᱚ ᱵᱟᱝ ᱜᱟᱱᱚᱜᱼᱟ, ᱯᱟᱯ ᱢᱚᱱᱮ ᱫᱚᱦᱚ ᱵᱟᱝ ᱜᱟᱱᱚᱜᱼᱟ, ᱵᱷᱟᱜᱮ ᱢᱚᱱᱮ ᱫᱚᱦᱚᱭ ᱦᱩᱭᱩᱜᱼᱟ᱾ ᱞᱳᱵᱷ ᱞᱟᱞᱚᱪ ᱦᱤᱝᱥᱟᱹ ᱦᱤᱝᱥᱤ ᱨᱟᱹᱜᱤ ᱟᱹᱲᱤᱥ ᱥᱟᱦᱟᱭ ᱦᱩᱭᱩᱜᱼᱟ᱾ ᱯᱚᱵᱤᱛᱨᱚ ᱢᱚᱱᱮᱛᱮ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱠᱚ ᱞᱟᱜᱟᱜᱼᱟ, ᱥᱚᱛ ᱢᱚᱱᱮᱛᱮ᱾ ᱮᱸᱰᱮ ᱠᱷᱟᱱ ᱜᱮ ᱥᱟᱱᱛᱟᱲ ᱨᱮᱱ ᱵᱚᱸᱜᱟ ᱵᱩᱨᱩᱣᱟᱜ ᱛᱤᱱᱟᱹᱜ ᱫᱟᱲᱮ ᱢᱮᱱᱟᱜᱼᱟ ᱚᱱᱟᱢ ᱟᱹᱭᱠᱟᱹᱣ ᱧᱟᱢ ᱫᱟᱲᱮᱭᱟᱜᱼᱟ᱾ ᱟᱨ ᱟᱹᱭᱠᱟᱹᱣ ᱧᱟᱢ ᱞᱮᱠᱷᱟᱱ ᱜᱮᱢ ᱮᱴᱟᱜ ᱫᱷᱚᱨᱚᱢ ᱨᱮᱫᱚ ᱵᱟᱢ ᱥᱮᱱᱚᱜᱼᱟ, ᱴᱷᱤᱠ ᱜᱮᱭᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱟᱯᱮ ᱦᱚᱸ ᱥᱚᱛᱮ ᱥᱚᱛ ᱵᱮᱱᱟᱜ ᱛᱟᱵᱚᱱ ᱯᱮ ᱥᱟᱱᱟᱢ ᱦᱚᱲ, ᱟᱨ ᱥᱟᱱᱛᱟᱲ ᱨᱮᱱ, ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱠᱚᱯᱮ, ᱛᱟᱦᱚᱞᱮ ᱯᱮ ᱵᱩᱡᱽ ᱟᱹᱭᱠᱟᱹᱣ ᱧᱟᱢ ᱫᱟᱲᱮᱭᱟᱜᱼᱟ ᱡᱮ ᱛᱤᱱᱟᱹᱜ ᱫᱟᱲᱮ ᱢᱮᱱᱟᱜᱼᱟ ᱥᱟᱱᱛᱟᱲ ᱨᱮᱱ ᱵᱚᱸᱜᱟ ᱵᱩᱨᱩ ᱠᱚᱴᱷᱮᱱ ᱫᱚ᱾ ᱜᱚᱴᱟ ᱫᱤᱥᱚᱢ ᱫᱩᱱᱤᱭᱟᱹ ᱠᱚ ᱵᱮᱱᱟᱣ ᱠᱟᱫᱟ᱾ ᱴᱷᱤᱠ ᱜᱮᱭᱟ, ᱪᱚᱞᱚ᱾ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱫᱚ ᱥᱟᱱᱟᱢ ᱦᱚᱲ ᱜᱮ ᱞᱟᱹᱠᱛᱤ ᱢᱮᱱᱟᱜᱼᱟ᱾ ᱯᱨᱚᱛᱛᱮᱠᱴᱤ ᱥᱟᱱᱛᱟᱲ ᱢᱟᱹᱱᱢᱤᱭᱟᱜ ᱜᱮ ᱞᱟᱹᱠᱛᱤ ᱠᱟᱱᱟ ᱥᱟᱱᱛᱟᱲ ᱨᱮᱱ, ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ᱾ ᱛᱚ ᱪᱮᱫᱟᱜ ᱫᱮᱵᱟ ᱥᱮᱵᱟ ᱞᱟᱹᱠᱛᱤ ᱠᱟᱱᱟ ᱥᱟᱱᱟᱢ ᱥᱟᱱᱛᱟᱲ ᱠᱚ? ᱛᱚ ᱚᱱᱟ ᱠᱚ ᱱᱤᱭᱮ ᱵᱷᱤᱰᱤᱭᱳ ᱵᱮᱱᱟᱣ ᱦᱩᱭᱩᱜᱼᱟ, ᱡᱩᱫᱤ ᱠᱩᱠᱞᱤ ᱡᱩᱫᱤ ᱛᱟᱦᱮᱱᱟ, ᱴᱷᱤᱠ ᱜᱮᱭᱟ᱾ ᱛᱚ ᱱᱚᱣᱟ ᱠᱚᱨᱮ ᱦᱚᱸᱵᱚᱱ ᱵᱩᱡᱽ ᱫᱟᱲᱮᱭᱟᱜᱼᱟ, ᱡᱟᱦᱟᱸ ᱛᱤᱱᱟᱹᱜ ᱠᱟᱛᱷᱟ ᱠᱚᱧ ᱢᱮᱱ ᱠᱮᱫ, ᱚᱱᱟ ᱠᱚᱨᱮ ᱦᱚᱸᱵᱚᱱ ᱵᱩᱡᱽ ᱫᱟᱲᱮᱭᱟᱜᱼᱟ ᱡᱮ ᱪᱮᱫᱟᱜ ᱟᱵᱚ ᱥᱟᱱᱟᱢ ᱥᱟᱱᱛᱟᱲ, ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱞᱟᱹᱠᱛᱤ᱾ ᱛᱚ ᱟᱢ ᱤᱧ ᱮᱠᱞᱟ ᱨᱮᱱ ᱫᱚ ᱵᱟᱝ, ᱥᱟᱱᱟᱢ ᱦᱚᱲ ᱨᱮᱱ ᱜᱮ ᱥᱟᱱᱛᱟᱲ ᱨᱮᱱ ᱵᱚᱸᱜᱟ ᱵᱩᱨᱩ ᱫᱚ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ, ᱛᱚ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱰᱜᱚᱰ ᱡᱚᱦᱟᱨ᱾